ᱡᱚᱦᱟᱨ ᱜᱮ ᱥᱟᱱᱟᱢ ᱠᱚ ᱱᱤᱭᱟᱹ ANH news channel ᱨᱮ᱾ ᱛᱮᱦᱮᱧ ᱫᱚ ᱤᱧᱟᱹᱜ ᱚᱲᱟᱜ ᱤᱧ ᱧᱮᱞ ᱦᱚᱪᱚ ᱯᱮᱭᱟ, ᱪᱮᱫ ᱞᱮᱠᱟᱛᱮ ᱤᱧᱟᱹᱜ ᱚᱲᱟᱜ ᱢᱮᱱᱟᱜᱼᱟ᱾ ᱟᱨ ᱡᱟᱫᱟ ᱤᱢᱯᱚᱨᱴᱮᱱᱴ ᱪᱤᱡᱽ ᱫᱚ ᱠᱟᱱᱟ ᱵᱚᱞᱮ ᱵᱟᱦᱟ᱾ ᱵᱟᱦᱟ ᱪᱮᱫ ᱞᱟᱹᱜᱤᱫ ᱤᱧ ᱧᱮᱞ ᱦᱚᱪᱚ ᱯᱮᱭᱟ, ᱵᱟᱫᱽ ᱨᱮᱧ ᱞᱟᱹᱭ ᱟᱯᱮᱭᱟ, ᱴᱷᱤᱠ ᱜᱮᱭᱟ? ᱱᱤᱭᱟᱹ ᱡᱚ ᱮᱱᱠᱟᱛᱮ ᱵᱟᱦᱟᱧ ᱴᱟᱸᱜᱟᱣ ᱠᱟᱫᱟ, ᱤᱧᱟᱹᱜ ᱚᱲᱟᱜ ᱠᱟᱱ ᱜᱮᱭᱟ᱾ ᱦᱚᱸᱜᱼᱚᱭ ᱧᱮᱞ ᱯᱮ, ᱛᱤᱱᱟᱹᱜ ᱵᱟᱛᱨᱟ ᱥᱟᱡᱟᱣ ᱠᱟᱱᱟ, ᱛᱤᱱᱟᱹᱜ ᱵᱟᱛᱨᱟ ᱵᱟᱦᱟᱣ ᱠᱟᱱᱟ᱾ ᱟᱨ ᱦᱚᱸᱜᱼᱚ ᱱᱚᱝᱠᱟᱛᱮ ᱞᱟᱛᱟᱨ ᱦᱚᱸ ᱠᱮᱢᱨᱟᱢᱮᱱ ᱩᱫᱩᱜ ᱢᱮ, ᱵᱚᱞᱮ ᱵᱟᱦᱟ ᱢᱮᱱᱟᱜᱼᱟ᱾ ᱱᱤᱭᱟᱹ ᱟᱲᱮ ᱦᱚᱸᱜᱼᱚᱭ ᱛᱚ ᱜᱷᱟᱥ ᱠᱟᱱᱟ, ᱜᱷᱟᱥ ᱡᱮ ᱟᱹᱭᱩᱵ ᱵᱮᱞᱟ ᱦᱩᱭᱩᱜ ᱠᱟᱱᱟ, ᱛᱚᱵᱮ ᱱᱚᱸᱰᱮ ᱤᱧ ᱜᱤᱛᱤᱡ ᱠᱚᱜ ᱠᱟᱱᱟ ᱟᱨᱟᱢ ᱛᱮ, ᱢᱚᱥᱛᱤ ᱛᱮ᱾ ᱟᱨ ᱦᱚᱸᱜᱼᱚᱭ ᱠᱚ ᱢᱚᱡᱽ ᱛᱮ ᱛᱟᱨᱮᱢ ᱞᱮᱵᱮᱫᱟ, ᱧᱮᱞᱮᱫ ᱠᱟᱱ ᱱᱚᱛᱮ ᱤᱧ ᱦᱚᱸᱠᱚ ᱤᱭᱟᱹᱧ ᱢᱮ, ᱡᱟᱫᱟ ᱵᱟᱦᱟ ᱫᱚ ᱵᱟᱝ᱾ ᱟᱨ ᱧᱮᱞ ᱢᱮ ᱵᱟᱦᱟ, ᱪᱮᱫ ᱞᱟᱹᱜᱤᱫ ᱵᱟᱦᱟ ᱱᱤᱭᱟᱹᱧ ᱤᱭᱟᱹ ᱥᱟᱡᱟᱣ ᱠᱟᱫᱟ᱾ ᱟᱨ ᱚᱲᱟᱜ ᱤᱧ ᱧᱮᱞ ᱦᱚᱪᱚᱭᱮᱫ ᱯᱮ, ᱫᱮᱞᱟ, ᱚᱲᱟᱜ ᱨᱮᱦᱚᱸ ᱵᱟᱦᱟ ᱢᱮᱱᱟᱜᱼᱟ᱾ ᱦᱮᱸ, ᱤᱱᱟᱹ ᱠᱟᱱ ᱛᱤᱧᱟᱹ ᱤᱧᱟᱹᱜ ᱚᱲᱟᱜ, ᱧᱮᱞ ᱦᱚᱪᱚᱭᱮᱫ ᱯᱮᱭᱟᱹᱧ᱾ ᱫᱤᱥᱚᱢ ᱨᱮᱱ ᱜᱚᱜᱚ ᱵᱟᱵᱟ ᱵᱚᱭᱦᱟ ᱢᱤᱥᱨᱟ, ᱚᱠᱚᱭ ᱤᱧ ᱯᱮ ᱨᱟᱸᱜᱟᱣᱤᱧ ᱠᱟᱱ ᱯᱮ, ᱮᱫᱽᱨᱮᱣᱤᱧ ᱠᱟᱱ, ᱱᱤᱭᱟᱹ ᱦᱚᱸ ᱧᱮᱞ ᱠᱟᱛᱤᱧ ᱯᱮ ᱤᱧᱟᱹᱜ ᱚᱲᱟᱜ᱾ ᱦᱮᱸ, ᱱᱚᱛᱮ ᱠᱷᱚᱱ ᱧᱮᱞ ᱦᱚᱪᱚᱭᱮᱫ ᱯᱮᱭᱟ᱾ ᱱᱤᱭᱟᱹ ᱫᱚ ᱪᱮᱫ ᱠᱟᱱ ᱛᱤᱧᱟᱹ, ᱤᱧᱟᱹᱜ ᱤᱭᱟᱹ ᱠᱚᱞ ᱠᱚ ᱢᱮᱱᱟᱜᱼᱟ ᱱᱚᱸᱰᱮ ᱫᱚ, ᱴᱷᱤᱠ ᱜᱮᱭᱟ᱾ ᱟᱨ ᱠᱚᱞ ᱟᱲᱮ ᱨᱮᱜᱮ ᱦᱚᱸᱜᱼᱚᱭ ᱢᱤᱫᱴᱮᱱ ᱯᱟᱨᱫᱟ ᱢᱮᱱᱟᱜᱼᱟ, ᱩᱱᱤ ᱫᱚ ᱦᱟᱨᱮ ᱟᱛᱳ ᱚᱲᱟᱜ ᱨᱮᱜᱮ ᱢᱮᱱᱟᱜᱼᱟ ᱡᱟᱹᱱᱤᱡ᱾ ᱟᱨ ᱚᱱᱟ ᱦᱚᱸᱜᱼᱚᱭ ᱵᱟᱦᱟ ᱢᱤᱫᱴᱮᱱ ᱢᱮᱱᱟᱜᱼᱟ, ᱵᱟᱠᱚ ᱢᱮᱱᱟ ᱵᱚᱞᱮ ᱠᱩᱠᱲᱩ ᱠᱩᱡ ᱵᱟᱦᱟ ᱠᱟᱱᱟ᱾ ᱤᱧ ᱞᱮ ᱵᱟᱨᱟᱵᱟᱹᱨᱤ ᱦᱚᱸᱜᱼᱚᱭ ᱧᱮᱞ ᱯᱮ ᱢᱮᱱᱟᱜᱼᱟ᱾ ᱟᱨ ᱦᱤᱡᱩᱜ ᱢᱮ ᱛᱮ ᱠᱮᱢᱮᱨᱟᱢᱮᱱ, ᱟᱨ ᱦᱚᱸᱜᱼᱚᱭ ᱧᱮᱞ ᱯᱮ, ᱱᱤᱭᱟᱹ ᱵᱟᱦᱟ ᱢᱮᱱᱟᱜᱼᱟ ᱜᱚᱴᱟ᱾ ᱱᱤᱭᱟᱹ ᱯᱟᱱᱛᱮ ᱫᱚ ᱧᱮᱞ ᱦᱚᱪᱚᱭ ᱢᱮᱥᱮ, ᱛᱤᱱᱟᱹᱜ ᱵᱟᱛᱨᱟᱣ ᱧᱮᱞᱚᱜ ᱠᱟᱱᱟ ᱵᱟᱦᱟ᱾ ᱦᱚᱸᱜᱼᱚᱭ ᱛᱤᱱᱟᱹᱜ ᱵᱟᱛᱨᱟᱣ ᱥᱟᱡᱟᱣ ᱠᱟᱹᱫᱟᱹᱧ, ᱤᱧ ᱥᱟᱡᱟᱣ ᱠᱟᱫᱟ᱾ ᱟᱨ ᱦᱚᱸᱜᱼᱚᱭ ᱧᱮᱞ ᱯᱮ, ᱱᱤᱭᱟᱹ ᱵᱟᱦᱟ ᱛᱤᱱᱟᱹᱜ ᱵᱟᱛᱨᱟᱣ ᱧᱮᱞᱚᱜ ᱠᱟᱱᱟ᱾ ᱥᱮᱛᱟᱜ ᱥᱮᱛᱟᱜ ᱡᱮ ᱱᱤᱛᱚᱜ ᱡᱟᱦᱟᱸᱭ ᱤᱧ ᱴᱷᱮᱱ ᱦᱮᱡ ᱞᱮᱱᱠᱷᱟᱱ ᱟᱹᱰᱤ ᱢᱚᱡᱽ ᱮ ᱧᱮᱞᱟ, ᱥᱮ ᱮᱱᱛᱮ ᱵᱟᱭ ᱧᱮᱞᱟ, ᱟᱭᱟᱜ ᱢᱚᱱᱮ ᱠᱟᱱ ᱛᱟᱭᱟ᱾ ᱟᱨ ᱦᱚᱸ ᱚᱱᱠᱟᱛᱮ ᱵᱟᱦᱟ ᱢᱮᱱᱟᱜᱼᱟ᱾ ᱟᱨ ᱮᱱᱠᱟᱛᱮ ᱵᱟᱦᱟᱧ ᱥᱟᱡᱟᱣ ᱠᱟᱫᱟ ᱨᱟᱪᱟ ᱨᱮ ᱦᱚᱸᱜᱼᱚᱭ᱾ ᱟᱨ ᱱᱤᱭᱟᱹ ᱫᱚ ᱥᱟᱨᱱᱟ ᱟᱥᱛᱷᱟᱱ ᱠᱟᱱ ᱛᱤᱧᱟᱹ, ᱥᱟᱨᱱᱟ ᱯᱩᱡᱟᱹ ᱱᱚᱸᱰᱮ ᱜᱤᱧ ᱫᱩᱲᱩᱵᱚᱜ ᱠᱟᱱᱟ, ᱡᱮ ᱦᱟᱯᱲᱟᱢᱤᱧ ᱧᱩᱢᱮᱫ ᱠᱚᱣᱟ᱾ ᱟᱨ ᱦᱮᱸ ᱮᱱᱠᱟᱛᱮ ᱦᱚᱸᱜᱼᱚᱭ ᱧᱮᱞ ᱯᱮ, ᱱᱤᱭᱟᱹ ᱵᱚᱛᱚᱞ ᱫᱚ ᱚᱠᱚᱭᱴᱟᱜ ᱟᱹᱜᱩ ᱠᱟᱫᱟᱭᱟ? ᱛᱟᱦᱮᱸ ᱠᱟᱱᱟ᱾ ᱱᱤᱭᱟᱹ ᱨᱮ ᱢᱤᱫᱴᱮᱱ ᱨᱤᱡᱮᱱ ᱢᱮᱱᱟᱜᱼᱟ, ᱪᱮᱫ ᱞᱟᱹᱜᱤᱫ ᱱᱤᱭᱟᱹ ᱵᱟᱦᱟ ᱠᱚᱧ ᱧᱮᱞ ᱦᱚᱪᱚᱭᱮᱫ ᱯᱮᱭᱟ ᱥᱮ ᱤᱧᱟᱹᱜ ᱚᱲᱟᱜ ᱤᱧ ᱧᱮᱞ ᱦᱚᱪᱚᱭᱮᱫ ᱯᱮᱭᱟ, ᱢᱤᱫᱴᱮᱱ ᱠᱟᱛᱷᱟ ᱞᱟᱹᱭ ᱞᱟᱹᱜᱤᱫ ᱤᱧ ᱱᱤᱭᱟᱹ ᱠᱚᱧ ᱧᱮᱞ ᱦᱚᱪᱚᱭᱮᱫ ᱯᱮᱭᱟ᱾ ᱴᱷᱤᱠ ᱜᱮᱭᱟ, ᱟᱸᱡᱚᱢ ᱯᱮ, ᱪᱮᱫᱟᱜ ᱤᱧ ᱨᱚᱦᱚᱭ ᱠᱟᱫᱟ? ᱛᱚ ᱢᱚᱡᱽ ᱧᱮᱞᱚᱜ ᱤᱭᱟᱹ ᱛᱮᱜᱮᱧ ᱨᱚᱦᱚᱭ ᱠᱟᱫᱟ, ᱡᱚ ᱵᱚᱞᱮ ᱤᱧᱟᱹᱜ ᱚᱲᱟᱜ ᱫᱩᱣᱟᱹᱨ ᱢᱚᱡᱽ ᱧᱮᱞᱚᱜ᱾ ᱟᱨ ᱡᱚ ᱥᱚᱢᱟᱡᱽ ᱨᱮᱧ ᱫᱟᱬᱟᱱ ᱠᱟᱱᱟ, ᱥᱚᱢᱟᱡᱽ ᱨᱮ ᱢᱚᱡᱽ ᱵᱟᱝ ᱧᱮᱞᱚᱜ ᱠᱟᱱᱟ, ᱟᱵᱚᱣᱟᱜ ᱟᱹᱨᱤᱪᱟᱹᱞᱤ, ᱟᱵᱚᱣᱟᱜ ᱨᱤᱛᱤ ᱨᱮᱣᱟᱡᱽ, ᱚᱱᱟ ᱵᱟᱨᱮᱛᱮ ᱥᱟᱣᱟᱞᱤᱧ ᱩᱴᱷᱟᱹᱣ ᱠᱷᱟᱡ, ᱪᱮᱫᱟᱜ ᱦᱚᱲ ᱩᱪᱟᱹᱱ ᱠᱚ ᱟᱹᱭᱠᱟᱹᱣ ᱮᱫᱟ? ᱟᱜᱟᱨ ᱱᱤᱝᱠᱟ ᱥᱚᱢᱟᱡᱽ ᱨᱮ ᱢᱚᱡᱽ ᱢᱚᱡᱽ ᱠᱟᱛᱷᱟ ᱵᱚᱱ ᱵᱩᱡᱷᱟᱹᱣ ᱞᱮᱠᱷᱟᱡ ᱥᱚᱢᱟᱡᱽ ᱵᱟᱨᱮᱛᱮ, ᱟᱨ ᱢᱮᱱ ᱯᱚᱭᱮᱱᱴ ᱫᱚᱧ ᱜᱟᱞᱢᱟᱨᱟᱣ ᱫᱚ ᱡᱟᱫᱟ ᱫᱚ ᱤᱭᱟᱹ ᱫᱷᱮᱭᱟᱱ ᱢᱮᱱᱟᱜ ᱛᱤᱧᱟᱹ ᱤᱧᱟᱹᱜ ᱫᱚ ᱪᱮᱫ ᱨᱮ? ᱢᱟᱹᱡᱷᱤ ᱛᱷᱟᱱ ᱨᱮ᱾ ᱟᱜᱟᱨ ᱢᱟᱹᱡᱷᱤ ᱛᱷᱟᱱ ᱢᱚᱡᱽ ᱛᱟᱦᱮᱱ ᱠᱷᱟᱡ ᱟᱵᱚᱣᱟᱜ, ᱛᱚ ᱥᱚᱢᱟᱡᱽ ᱦᱚᱸ ᱢᱚᱡᱽ ᱛᱟᱦᱮᱱᱟ᱾ ᱟᱜᱟᱨ ᱢᱟᱹᱡᱷᱤ ᱛᱷᱟᱱ ᱢᱚᱡᱽ ᱵᱟᱝ ᱛᱟᱦᱮᱱ ᱠᱷᱟᱡ ᱟᱵᱚᱣᱟᱜ ᱥᱚᱢᱟᱡᱽ ᱫᱚ ᱦᱚᱱᱛᱮ ᱱᱚᱛᱮ ᱠᱟᱱ ᱜᱮᱭᱟ᱾ ᱞᱮᱠᱤᱱ ᱱᱤᱭᱟᱹ ᱚᱠᱚᱭ ᱠᱟᱛᱷᱟ ᱠᱚ ᱵᱩᱡᱷᱟᱹᱣᱟ? ᱟᱵᱚᱣᱟᱜ ᱪᱮᱫᱟᱜ ᱢᱟᱹᱡᱷᱤ ᱦᱟᱲᱟᱢ ᱵᱚᱱ ᱛᱤᱸᱜᱩᱭᱮᱫ ᱠᱚᱣᱟ ᱥᱮ ᱢᱟᱹᱡᱷᱤ ᱟᱥᱛᱷᱟᱱ ᱵᱚᱱ ᱵᱮᱱᱟᱣ ᱮᱫᱟ? ᱪᱮᱫᱟᱜ? ᱪᱮᱫᱟᱜ ᱟᱵᱚᱨᱮᱱ ᱩᱱᱤ ᱢᱟᱹᱡᱷᱤ ᱦᱟᱲᱟᱢ ᱠᱟᱱ ᱛᱟᱵᱚᱱᱟᱭ, ᱢᱤᱫᱴᱮᱱ ᱯᱨᱚᱫᱷᱟᱱ ᱞᱮᱠᱟ ᱟᱛᱳ ᱨᱮᱱ ᱦᱩᱭᱩᱜ ᱠᱟᱱᱟᱭ, ᱞᱮᱠᱤᱱ ᱩᱱᱤᱭᱟᱜ ᱠᱟᱛᱷᱟ ᱦᱚᱸ ᱵᱟᱵᱚᱱ ᱟᱸᱡᱚᱢᱟ, ᱥᱮ ᱟᱵᱚ ᱟᱛᱳ ᱨᱮᱱᱟᱜ ᱦᱚᱸ ᱵᱟᱵᱚᱱ ᱜᱩᱱᱟᱹᱱᱚᱜ ᱵᱚᱞᱮ ᱟᱵᱚᱣᱟᱜ ᱪᱮᱫ ᱟᱜᱮ ᱥᱚᱢᱟᱡᱽ ᱵᱮᱱᱟᱣ ᱠᱟᱱ ᱛᱟᱵᱚᱱᱟ᱾ ᱢᱤᱫᱴᱮᱱ ᱢᱟᱹᱡᱷᱤ ᱛᱷᱟᱱ ᱪᱮᱫᱟᱜ ᱵᱚᱱ ᱛᱤᱸᱜᱩᱭᱮᱫᱟ? ᱱᱤᱭᱟᱹ ᱦᱚᱸ ᱟᱯᱮ ᱴᱷᱮᱱ ᱜᱩᱱᱟᱹᱱ ᱦᱳᱱᱟ ᱪᱟᱦᱤᱭᱮ᱾ ᱢᱟᱹᱡᱷᱤ ᱛᱷᱟᱱ ᱪᱮᱫᱟᱜ ᱢᱮᱱᱟᱜ ᱛᱟᱵᱚᱱᱟ? ᱡᱩᱜᱮ ᱡᱩᱜᱽ ᱠᱷᱚᱱ ᱪᱮᱫᱟᱜ ᱦᱮᱱᱟᱜ ᱛᱟᱵᱚᱱᱟ? ᱱᱤᱭᱟᱹ ᱥᱟᱣᱟᱞ ᱟᱯᱮ ᱴᱷᱮᱱ ᱤᱧ ᱫᱚᱦᱚᱭᱮᱫᱟ᱾ ᱱᱤᱭᱟᱹ ᱜᱩᱱᱟᱹᱱᱚᱜ ᱡᱟᱹᱨᱩᱲ ᱠᱟᱱ ᱛᱟᱵᱚᱱᱟ ᱟᱵᱚ ᱥᱚᱢᱟᱡᱽ ᱨᱮ᱾ ᱟᱫᱚ ᱱᱤᱭᱟᱹ ᱵᱟᱵᱚᱱ ᱜᱩᱱᱟᱹᱱᱚᱜᱼᱟ᱾ ᱱᱚᱜᱼᱚᱭ ᱯᱮ ᱧᱮᱞᱮᱫ ᱠᱟᱱ ᱜᱮᱭᱟ, ᱱᱚᱜᱼᱚᱭ ᱱᱤᱛᱚᱜ ᱱᱚᱜᱼᱚᱭ ᱵᱟᱦᱟᱧ ᱨᱚᱦᱚᱭ ᱠᱟᱫᱟ᱾ ᱟᱨ ᱱᱤᱭᱟᱹ ᱵᱟᱦᱟ ᱜᱮ ᱵᱟᱹᱧ ᱡᱚᱛᱚᱱ ᱞᱮᱠᱷᱟᱡ, ᱵᱟᱹᱧ ᱥᱮᱵᱟᱣᱟᱜ ᱠᱷᱟᱡ, ᱱᱤᱭᱟᱹ ᱢᱚᱡᱽ ᱧᱮᱞ ᱠᱚᱜᱼᱟ? ᱜᱷᱟᱥ ᱛᱮ ᱯᱮᱨᱮᱡ ᱞᱮᱱᱠᱷᱟᱡ ᱢᱚᱡᱽ ᱧᱮᱞ ᱠᱚᱜᱼᱟ? ᱵᱟᱝ ᱧᱮᱞ ᱠᱚᱜᱼᱟ᱾ ᱟᱫᱚ ᱱᱤᱭᱟᱹ ᱜᱤᱧ ᱡᱚᱛᱚᱱ ᱟᱠᱟᱫ ᱠᱷᱟᱡ ᱫᱚ ᱢᱚᱡᱽ ᱧᱮᱞᱚᱜ ᱠᱟᱱᱟ᱾ ᱪᱮᱫ ᱱᱤᱭᱟᱹ ᱛᱤᱱᱟᱹᱜ ᱯᱟᱛᱲᱟ ᱢᱮᱱᱟᱜᱼᱟ, ᱱᱤᱭᱟᱹᱧ ᱡᱚᱛᱚᱱ ᱠᱟᱜ ᱠᱷᱟᱡ ᱫᱚ ᱢᱚᱡᱽ ᱢᱮᱱᱟᱜᱼᱟ᱾ ᱟᱫᱚ ᱱᱤᱭᱟᱹ ᱠᱚᱜᱮ ᱜᱷᱟᱥ ᱛᱮ ᱯᱮᱨᱮᱡ ᱠᱚᱜᱼᱟ, ᱢᱚᱡᱽ ᱵᱟᱝ ᱧᱮᱞᱚᱜ ᱠᱚᱜᱼᱟ᱾ ᱟᱫᱚ ᱚᱱᱠᱟ ᱠᱟᱱ ᱜᱮᱭᱟ ᱟᱵᱚᱣᱟᱜ ᱥᱚᱢᱟᱡᱽ᱾ ᱟᱵᱚᱣᱟᱜ ᱥᱚᱢᱟᱡᱽ ᱨᱮ ᱢᱟᱹᱡᱷᱤ ᱛᱷᱟᱱ ᱡᱚᱛᱚᱱ ᱞᱮᱠᱷᱟᱡ ᱜᱮ, ᱥᱮᱢ ᱚᱱᱟ ᱨᱟᱠᱟᱵ ᱞᱮᱠᱷᱟᱡ ᱢᱟᱹᱡᱷᱤ ᱛᱷᱟᱱ, ᱛᱚ ᱢᱚᱡᱽ ᱧᱮᱞᱚᱜᱼᱟ, ᱥᱟᱡᱟᱣ ᱧᱮᱞᱚᱜᱼᱟ᱾ ᱟᱨ ᱚᱱᱟ ᱢᱟᱹᱡᱷᱤ ᱛᱷᱟᱱ ᱢᱚᱡᱽ ᱞᱮᱱ ᱠᱷᱟᱡ ᱵᱚᱞᱮ ᱫᱤᱥᱚᱢ ᱦᱚᱲ ᱦᱚᱸᱠᱚ ᱧᱮᱞ ᱫᱟᱲᱮᱭᱟᱜ ᱜᱮᱭᱟ, ᱵᱟᱝ ᱫᱚ ᱢᱟᱹᱡᱷᱤ ᱛᱷᱟᱱ ᱢᱮᱱᱟᱜ ᱛᱟᱠᱚᱣᱟ ᱟᱨ ᱵᱟᱹᱲᱦᱤᱭᱟᱹ ᱮᱠᱛᱟ ᱢᱮᱱᱟᱜ ᱠᱚᱣᱟ᱾ ᱤᱧᱟᱹᱜ ᱠᱟᱛᱷᱟ ᱯᱮ ᱠᱩᱥᱤᱭᱟᱛᱤᱧ ᱠᱟᱱ ᱠᱷᱟᱡ ᱛᱚ ᱥᱮᱭᱟᱨ ᱯᱮ ᱟᱨ ᱞᱟᱭᱤᱠ ᱯᱮ, ᱟᱨ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ ᱟᱨ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾